ᱫᱚ᱾ ᱢᱟᱦᱤᱥᱟᱥᱩᱨ ᱫᱚ ᱟᱵᱚᱨᱮᱱ ᱯᱩᱨᱵᱚᱡᱽ ᱮ ᱛᱟᱦᱮᱸ ᱠᱟᱱᱟ᱾ ᱩᱱᱤ ᱥᱟᱶ ᱫᱟᱲᱮ ᱜᱮ ᱵᱟᱠᱚ ᱫᱟᱲᱮᱭᱟᱜ ᱠᱟᱱ, ᱪᱤᱞᱤ ᱦᱚᱸ ᱵᱟᱠᱚ ᱫᱟᱲᱮᱭᱟᱜ ᱠᱟᱱ ᱛᱟᱦᱮᱱᱟ, ᱩᱱᱟᱹᱜ ᱵᱚᱞᱥᱟᱞᱤ ᱛᱟᱦᱮᱸ ᱠᱟᱱᱟ᱾ ᱩᱱᱨᱮ ᱩᱱᱤ ᱫᱩᱨᱜᱟᱹ ᱢᱟᱭ ᱠᱚ ᱟᱹᱜᱩ ᱠᱮᱫᱮᱭᱟ ᱫᱩᱞᱟᱹᱲ ᱥᱟᱹᱜᱟᱹᱭ ᱢᱮᱱᱛᱮ᱾ ᱫᱩᱞᱟᱹᱲ ᱥᱟᱹᱜᱟᱹᱭ ᱢᱮᱱᱛᱮ ᱟᱹᱜᱩ ᱠᱮᱫᱮᱭᱟ ᱠᱚ, ᱩᱱᱤ ᱥᱟᱞᱟᱜ ᱠᱚ ᱨᱚᱲ ᱦᱚᱪᱚ ᱠᱮᱫᱮᱭᱟ, ᱨᱚᱯᱚᱲ ᱦᱚᱪᱚ ᱠᱮᱫᱮᱭᱟ, ᱩᱱᱠᱤᱱ ᱟᱹᱠᱤᱱ ᱡᱟ ᱠᱤᱪᱷᱩ ᱠᱤᱱ ᱪᱤᱠᱟ ᱠᱮᱫᱟ᱾ ᱤᱱᱟᱹ ᱵᱟᱫᱽ ᱨᱮ ᱩᱱᱤ ᱫᱚ ᱯᱟᱹᱦᱤᱞ ᱫᱤᱱ ᱠᱷᱚᱱ ᱱᱚᱣᱟ ᱫᱤᱱ ᱦᱤᱞᱳᱜ, ᱫᱚᱥᱚᱱ ᱫᱤᱱ ᱦᱤᱞᱳᱜ ᱩᱱᱤ ᱦᱩᱲᱩᱝ ᱜᱚᱡ ᱠᱟᱫᱮᱭᱟ᱾ ᱥᱟᱱᱟᱢ ᱧᱮᱧᱮᱞᱤᱭᱟᱹ ᱜᱟᱛᱮ ᱠᱚ ᱡᱚᱦᱟᱨ ᱜᱮ᱾ ᱛᱚᱵᱮ ᱜᱟᱛᱮ ᱠᱚ, ᱛᱮᱦᱮᱧ ᱫᱚ ᱥᱮᱴᱮᱨ ᱦᱩᱭ ᱠᱟᱱᱟ ᱫᱮᱣᱜᱷᱚᱨ ᱡᱮᱞᱟ ᱨᱮᱱᱟᱜ ᱠᱚᱨᱚ ᱯᱨᱚᱠᱷᱚᱸᱰ ᱚᱱᱛᱚᱨᱜᱚᱛ ᱯᱟᱸᱪᱜᱟᱹᱰᱤᱭᱟᱹ ᱟᱛᱳ ᱛᱮ᱾ ᱟᱨ ᱱᱚᱰᱮ ᱢᱤᱫᱴᱮᱱ ᱟᱵᱚᱨᱮᱱ ᱥᱚᱢᱟᱡᱽ ᱥᱩᱥᱟᱹᱨᱤᱭᱟᱹ ᱢᱮᱱᱟᱭ ᱛᱟᱵᱚᱱᱟ᱾ ᱛᱚ ᱯᱟᱹᱦᱤᱞ ᱫᱚ ᱩᱱᱤ ᱦᱚᱛᱮ ᱛᱮᱜᱮ ᱩᱯᱨᱩᱢ ᱵᱚᱱ ᱵᱟᱲᱟᱭᱟ ᱟᱨ ᱚᱱᱟ ᱥᱟᱶᱛᱮ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭ ᱧᱟᱢᱟ᱾ ᱱᱤᱛᱚᱜ ᱵᱚᱱ ᱧᱮᱞᱮᱫ ᱠᱟᱱ ᱜᱮᱭᱟ ᱟᱹᱰᱤ ᱡᱚᱢᱚᱠ ᱥᱟᱶᱛᱮ ᱫᱟᱸᱥᱟᱭ ᱯᱚᱨᱚᱵᱽ ᱥᱮᱴᱮᱨᱚᱜ ᱠᱟᱱ ᱛᱟᱵᱚᱱᱟ, ᱥᱮ ᱥᱮᱴᱮᱨᱮᱱ ᱛᱟᱵᱚᱱᱟ ᱢᱮᱱ ᱫᱟᱲᱮᱭᱟᱜᱼᱟ ᱵᱚᱱ᱾ ᱛᱚ ᱫᱟᱸᱥᱟᱭ ᱯᱚᱨᱚᱵᱽ ᱛᱤᱥ ᱠᱷᱚᱱᱟᱜ ᱵᱚᱱ ᱢᱟᱱᱟᱣᱟ, ᱪᱮᱫᱟᱜ ᱵᱚᱱ ᱢᱟᱱᱟᱣ ᱛᱟᱦᱮᱱᱟ, ᱱᱚᱣᱟ ᱠᱚ ᱦᱚᱛᱮ ᱛᱮᱵᱚᱱ, ᱩᱱᱤ ᱦᱚᱛᱮ ᱛᱮᱵᱚᱱ ᱵᱟᱲᱟᱭ ᱧᱟᱢᱟ᱾ ᱛᱚ ᱯᱟᱹᱦᱤᱞ ᱫᱚ ᱩᱯᱨᱩᱢ ᱵᱚᱱ ᱠᱩᱞᱤᱭᱮᱭᱟ᱾ ᱩᱯᱨᱩᱢ ᱞᱟᱹᱭ ᱛᱟᱢ ᱯᱟᱹᱦᱤᱞ᱾ ᱤᱧᱟᱹᱜ ᱧᱩᱛᱩᱢ ᱫᱚ ᱥᱩᱥᱤᱞ ᱠᱩᱢᱟᱨ ᱴᱩᱰᱩ, ᱟᱛᱳ ᱯᱟᱸᱪᱜᱟᱹᱰᱤᱭᱟᱹ᱾ ᱟᱨ ᱫᱟᱸᱥᱟᱭ ᱪᱮᱫᱟᱜ ᱵᱚᱱ ᱢᱟᱱᱟᱣ ᱮᱫᱟ, ᱚᱱᱟ ᱨᱮᱭᱟᱜ ᱠᱟᱨᱚᱱ ᱫᱚ ᱱᱤᱭᱟᱹ ᱠᱟᱱᱟ, ᱫᱟᱸᱥᱟᱭ ᱫᱚ ᱟᱵᱚ ᱦᱚᱲ ᱦᱚᱯᱚᱱᱟᱜ ᱫᱚ ᱵᱟᱝ ᱠᱟᱱᱟ᱾ ᱞᱮᱠᱤᱱ ᱢᱟᱱᱟᱣ ᱨᱮᱭᱟᱜ ᱠᱟᱨᱚᱱ ᱫᱚ ᱱᱤᱭᱟᱹ ᱠᱟᱱᱟ ᱡᱮ ᱟᱵᱚ ᱥᱮᱫᱟᱭ ᱨᱮ, ᱥᱮᱫᱟᱭ ᱡᱩᱜᱽ ᱨᱮ ᱟᱵᱚᱨᱮᱱ ᱦᱟᱯᱲᱟᱢ ᱠᱚ ᱛᱟᱦᱮᱸ ᱠᱟᱱᱟ ᱠᱚ, ᱟᱵᱚᱨᱮᱱ ᱨᱟᱡᱟᱭ ᱛᱟᱦᱮᱸ ᱠᱟᱱᱟ ᱢᱤᱫᱴᱟᱝ, ᱚᱠᱚᱭ ᱠᱚ ᱢᱮᱱ ᱠᱮᱭᱟ, ᱪᱤᱞᱤ ᱨᱟᱡᱟ ᱠᱚ ᱢᱮᱛᱟᱭ ᱠᱟᱱ ᱛᱟᱦᱮᱸᱫ, ᱩᱱᱤ ᱨᱟᱪᱷᱟᱥ ᱵᱚᱞᱮ, ᱨᱟᱪᱷᱟᱥ ᱞᱮᱠᱟ ᱧᱩᱛᱩᱢ ᱢᱚᱦᱤᱥᱟᱥᱩᱨ, ᱩᱱᱤ ᱠᱷᱚᱱᱟᱜ ᱛᱮ ᱱᱚᱣᱟ ᱫᱟᱸᱥᱟᱭ ᱫᱚᱵᱚᱱ ᱢᱟᱱᱟᱣ ᱮᱫᱟ᱾ ᱴᱷᱤᱠ ᱜᱮᱭᱟ? ᱟᱨ ᱩᱱᱤ ᱯᱟᱸᱡᱟᱭ ᱞᱟᱹᱜᱤᱫ, ᱩᱱᱤ ᱵᱚᱱ ᱧᱮᱞᱮ ᱞᱟᱹᱜᱤᱫ, ᱥᱮ ᱩᱱᱤ ᱚᱠᱟᱨᱮ ᱢᱮᱱᱟᱭᱟ, ᱪᱮᱫ ᱞᱮᱠᱟ ᱥᱩᱵᱤᱫᱷᱟ, ᱪᱮᱫ ᱞᱮᱠᱟ ᱯᱚᱨᱤᱥᱛᱷᱤᱛᱤ ᱨᱮ ᱢᱮᱱᱟᱭᱟ, ᱚᱱᱟ ᱠᱚ ᱵᱟᱠᱷᱨᱟ ᱜᱮ ᱱᱚᱣᱟ ᱫᱟᱸᱥᱟᱭ ᱫᱚᱵᱚᱱ ᱢᱟᱱᱟᱣ ᱮᱫᱟ ᱟᱵᱚ ᱫᱚ᱾ ᱤᱱᱟᱹᱜ ᱜᱮ᱾ ᱛᱚ ᱪᱮᱫ ᱞᱮᱠᱟ ᱵᱚᱞᱮ ᱢᱚᱦᱤᱥᱟᱥᱩᱨᱟᱜ ᱠᱟᱹᱦᱱᱤ ᱫᱚ ᱪᱮᱫ ᱞᱮᱠᱟ? ᱟᱵᱚᱨᱮᱱ ᱫᱚ ᱚᱠᱚᱭ ᱛᱟᱦᱮᱸ ᱠᱟᱱᱟ ᱩᱱᱤ ᱫᱚ? ᱢᱚᱦᱤᱥᱟᱥᱩᱨ ᱫᱚ ᱟᱵᱚᱨᱮᱱ ᱯᱩᱨᱵᱚᱡᱽ ᱮ ᱛᱟᱦᱮᱸ ᱠᱟᱱᱟ᱾ ᱯᱩᱨᱵᱚᱡᱽ ᱮ ᱛᱟᱦᱮᱸ ᱠᱟᱱᱟ᱾ ᱯᱩᱨᱵᱚᱡᱽ ᱮ ᱛᱟᱦᱮᱸ ᱠᱟᱱᱟ᱾ ᱟᱫᱚ ᱚᱱᱟ ᱤᱭᱟᱹᱛᱮ, ᱯᱩᱨᱵᱚᱡᱽ ᱤᱭᱟᱹᱛᱮ ᱵᱚᱞᱮ ᱚᱱᱟ ᱤᱭᱟᱹᱛᱮ ᱟᱵᱚ ᱫᱚ ᱩᱱᱤ ᱫᱚ ᱫᱟᱸᱥᱟᱭ ᱫᱚ ᱱᱚᱣᱟ ᱠᱚ ᱟᱭᱳ ᱵᱮᱱᱟᱣ ᱠᱟᱛᱮ ᱥᱮᱸᱫᱽᱨᱟ ᱠᱚ ᱪᱟᱞᱟᱜ ᱠᱟᱱ ᱛᱟᱦᱮᱱᱟ, ᱪᱟᱞᱟᱜ ᱟᱠᱚ, ᱧᱮᱞᱮᱭᱟᱠᱚ, ᱵᱚᱞᱮ ᱚᱠᱟᱨᱮ ᱢᱮᱱᱟᱭᱟ, ᱛᱟᱠᱮ ᱩᱱᱤ ᱢᱟᱠᱚ ᱦᱟᱸᱰᱮ ᱠᱚ ᱦᱩᱲᱩᱝ ᱜᱚᱡ ᱟᱠᱟᱫ, ᱚᱱᱟ ᱛᱮᱠᱚ ᱧᱮᱞ ᱠᱟᱛᱮ ᱠᱚ ᱪᱟᱞᱟᱜᱼᱟ ᱤᱭᱟᱹ ᱨᱮ, ᱢᱚᱱᱫᱤᱨ ᱨᱮ, ᱚᱸᱰᱮ ᱥᱮᱱ ᱠᱟᱛᱮ ᱠᱚ ᱰᱚᱵᱚᱜ ᱮᱭᱟ ᱠᱚ, ᱡᱚᱦᱟᱨ ᱮᱭᱟ ᱠᱚ, ᱤᱱᱟᱹ ᱜᱮᱠᱚ ᱢᱟᱱᱟᱣᱟ᱾ ᱟᱪᱪᱷᱟ, ᱱᱚᱝᱠᱟ ᱢᱚᱱᱫᱤᱨ ᱠᱚᱨᱮ ᱧᱮᱞ ᱵᱟᱲᱟ ᱦᱩᱭ ᱠᱟᱱᱟ ᱡᱮ ᱢᱚᱦᱤᱥᱟᱥᱩᱨ ᱡᱮ ᱫᱩᱨᱜᱟ ᱢᱟ ᱡᱟᱦᱟᱸ ᱞᱮᱠᱟᱛᱮ ᱦᱩᱲᱩᱝ ᱮ ᱠᱟᱱᱟᱭ, ᱛᱚ ᱟᱹᱠᱷᱤᱨ ᱩᱱᱠᱤᱱᱟᱜ ᱞᱟᱹᱲᱦᱟᱹᱭ ᱫᱚ ᱵᱚᱞᱮ ᱪᱮᱫ ᱛᱟᱦᱮᱸ ᱠᱟᱱ ᱛᱟᱹᱠᱤᱱᱟ ᱩᱱᱠᱤᱱᱟᱜ ᱫᱚ? ᱩᱱᱠᱤᱱᱟᱜ ᱞᱟᱹᱲᱦᱟᱹᱭ ᱫᱚ ᱠᱟᱱᱟ ᱱᱚᱣᱟ, ᱞᱟᱹᱲᱦᱟᱹᱭ ᱫᱚ ᱠᱟᱱᱟ, ᱩᱱᱤ ᱢᱚᱦᱤᱥᱟᱥᱩᱨ ᱫᱚ ᱟᱹᱰᱤ ᱵᱚᱞᱥᱟᱞᱤ ᱛᱟᱦᱮᱸ ᱠᱟᱱᱟ᱾ ᱩᱱᱤ ᱫᱚ, ᱩᱱᱤ ᱥᱟᱶ ᱫᱟᱲᱮ ᱜᱮ ᱵᱟᱠᱚ ᱫᱟᱲᱮᱭᱟᱜ ᱠᱟᱱ, ᱪᱤᱞᱤ ᱦᱚᱸ ᱵᱟᱠᱚ ᱫᱟᱲᱮᱭᱟᱜ ᱠᱟᱱ ᱛᱟᱦᱮᱱᱟ᱾ ᱩᱱᱟᱹᱜ ᱵᱚᱞᱥᱟᱞᱤ ᱛᱟᱦᱮᱸ ᱠᱟᱱᱟ᱾ ᱟᱫᱚ ᱩᱱᱤ ᱩᱱᱨᱮ ᱩᱱᱤ ᱫᱩᱨᱜᱟᱹ ᱢᱟᱭ ᱠᱚ ᱟᱹᱜᱩ ᱠᱮᱫᱮᱭᱟ, ᱵᱚᱞᱮ ᱱᱩᱭ ᱡᱟᱦᱟᱸ ᱞᱮᱠᱟ ᱵᱚᱱ ᱜᱚᱡ ᱦᱚᱪᱚ ᱞᱟᱭ ᱠᱷᱟᱡ ᱵᱟᱝ, ᱢᱚᱡᱽ ᱛᱮ ᱵᱟᱝ, ᱮᱱᱛᱮᱫ ᱪᱮᱫ ᱠᱚ ᱢᱮᱱᱟ, ᱵᱚᱞᱮ ᱩᱱᱤ ᱟᱹᱜᱩ ᱠᱮᱫᱮᱭᱟᱠᱚ ᱡᱮ ᱱᱩᱭ ᱵᱚᱞᱮ ᱫᱩᱞᱟᱹᱲ ᱥᱟᱹᱜᱟᱹᱭ ᱢᱮᱱᱛᱮ, ᱫᱩᱞᱟᱹᱲ ᱥᱟᱹᱜᱟᱹᱭ ᱢᱮᱱᱛᱮ ᱟᱹᱜᱩ ᱠᱮᱫᱮᱭᱟᱠᱚ, ᱩᱱᱤ ᱥᱟᱞᱟᱜ ᱠᱚ ᱨᱚᱲ ᱦᱚᱪᱚ ᱠᱮᱫᱮᱭᱟ, ᱨᱚᱯᱚᱲ ᱦᱚᱪᱚ ᱠᱮᱫᱮᱭᱟ, ᱟᱹᱠᱤᱱ ᱡᱟ ᱠᱤᱪᱷᱩ ᱠᱤᱱ ᱪᱤᱠᱟ ᱠᱮᱫᱟ᱾ ᱤᱱᱟᱹ ᱵᱟᱫᱽ ᱨᱮ ᱩᱱᱤ ᱫᱚ ᱯᱟᱹᱦᱤᱞ ᱫᱤᱱ ᱠᱷᱚᱱ ᱱᱚᱣᱟ ᱫᱤᱱ ᱦᱤᱞᱳᱜ, ᱫᱚᱥᱟᱨ ᱫᱤᱱ ᱦᱤᱞᱳᱜ ᱩᱱᱤ ᱦᱩᱲᱩᱝ ᱜᱚᱡ ᱠᱟᱫᱮᱭᱟ᱾ ᱟᱨ ᱱᱚᱣᱟ ᱫᱚ ᱛᱤᱥ ᱠᱷᱚᱱ ᱵᱚᱱ ᱢᱟᱱᱟᱣ ᱛᱟᱦᱮᱱᱟ? ᱫᱟᱸᱥᱟᱭ ᱫᱚ ᱥᱮᱫᱟᱭ ᱠᱷᱚᱱ ᱵᱚᱱ ᱢᱟᱱᱟᱣ ᱟᱹᱜᱩᱭᱮᱫᱟ᱾ ᱥᱮᱫᱟᱭ ᱠᱷᱚᱱ? ᱥᱮᱫᱟᱭ ᱛᱤᱥ ᱠᱷᱚᱱ ᱩᱱᱤ ᱵᱟᱹᱲᱤᱡ ᱟᱠᱟᱱᱟ, ᱩᱱ ᱠᱷᱚᱱ ᱵᱚᱱ ᱢᱟᱱᱟᱣ ᱟᱹᱜᱩᱭᱮᱫᱟ ᱩᱱᱤ ᱧᱩᱛᱩᱢ ᱛᱮ᱾ ᱟᱵᱚ ᱫᱚ ᱫᱟᱸᱥᱟᱭ ᱫᱚ ᱟᱵᱚ ᱫᱚ ᱵᱟᱝ ᱠᱟᱱᱟ᱾ ᱢᱮᱱᱫᱚ ᱚᱸᱰᱮ ᱟᱵᱚᱨᱮᱱ ᱡᱟᱦᱟᱸ ᱯᱩᱨᱵᱚᱡᱽ ᱮ ᱛᱟᱦᱮᱸ ᱠᱟᱱᱟ, ᱢᱚᱦᱤᱥᱟᱥᱩᱨ, ᱩᱱᱤ ᱚᱸᱰᱮ ᱠᱚ ᱜᱚᱡᱮ ᱠᱟᱱᱟ, ᱛᱚ ᱩᱱᱤ ᱚᱸᱰᱮ ᱠᱚ ᱵᱮᱱᱟᱣ ᱛᱟᱦᱮᱱᱟ, ᱚᱱᱟ ᱠᱷᱟᱹᱛᱤᱨ ᱜᱮ ᱟᱵᱚ ᱦᱚᱸ᱾ ᱦᱳᱭ, ᱚᱱᱟᱛᱮ ᱟᱵᱚ ᱵᱚ ᱢᱟᱱᱟᱣ ᱮᱫᱟ ᱫᱟᱸᱥᱟᱭ᱾ ᱚᱱᱟᱛᱮ ᱫᱟᱸᱥᱟᱭ ᱠᱚ ᱥᱮᱨᱮᱧᱟᱠᱚ, ᱨᱩᱭᱟᱠᱚ, ᱮᱱᱮᱡ ᱟᱠᱚ᱾ ᱟᱨ ᱫᱟᱸᱥᱟᱭ ᱮᱱᱮᱡ ᱫᱚ ᱵᱚᱞᱮ ᱱᱤᱭᱟᱹ ᱠᱟᱱᱟ, ᱱᱮᱛᱟᱨ ᱠᱚᱲᱟ ᱜᱤᱫᱽᱨᱟᱹ ᱟᱭᱢᱟ ᱱᱟᱣᱟ ᱱᱟᱣᱟ ᱠᱚ ᱵᱮᱱᱟᱣ ᱮᱫᱟ, ᱥᱮᱨᱮᱧ ᱫᱟᱠᱚ, ᱟᱞᱟᱜᱽ ᱠᱟᱛᱷᱟ ᱠᱚ ᱵᱮᱱᱟᱣ ᱮᱫᱟ ᱠᱚ, ᱟᱞᱟᱜᱽ ᱠᱟᱛᱷᱟ ᱠᱟᱱᱟ᱾ ᱞᱮᱠᱤᱱ ᱱᱟᱣᱟ ᱱᱟᱣᱟ ᱥᱮᱨᱮᱧ ᱫᱚ ᱮᱱᱛᱮᱫ ᱱᱚᱣᱟ ᱫᱚ ᱵᱮᱠᱟᱨ ᱜᱮᱭᱟ᱾ ᱟᱨ ᱤᱧ ᱢᱮᱱ ᱠᱮᱭᱟ, ᱟᱵᱚᱣᱟᱜ ᱥᱮᱨᱮᱧ ᱟᱹᱰᱤ ᱢᱚᱡᱽ ᱢᱚᱡᱽ ᱢᱮᱱᱟᱜᱼᱟ, ᱢᱚᱡᱽ ᱢᱚᱡᱽ ᱥᱮᱨᱮᱧ ᱵᱮᱱᱟᱣ ᱛᱟᱵᱚᱱ ᱯᱮ, ᱢᱚᱡᱽ ᱢᱚᱡᱽ ᱥᱮᱨᱮᱧ, ᱛᱩᱢᱫᱟᱜ ᱨᱩ, ᱨᱟᱦᱟ ᱥᱟᱱᱟᱢ ᱢᱮᱱᱟᱜᱼᱟ, ᱚᱱᱟ ᱠᱚ ᱵᱮᱱᱟᱣ ᱯᱮ, ᱟᱹᱰᱤ ᱢᱚᱡᱽ ᱜᱮᱭᱟ᱾ ᱟᱨ ᱟᱹᱣᱲᱤ ᱵᱮᱱᱟᱣ ᱠᱟᱛᱮ ᱫᱚ ᱵᱟᱝ ᱛᱚ ᱚᱱᱠᱟ ᱡᱩᱛᱩᱜ ᱠᱟᱱᱟ᱾ ᱪᱮᱫᱟᱜ ᱡᱮ ᱛᱮᱦᱮᱧ ᱟᱵᱚᱣᱟᱜ ᱥᱚᱝᱥᱟᱨ ᱨᱮ, ᱟᱵᱚ ᱦᱚᱲ ᱦᱚᱯᱚᱱ ᱛᱟᱞᱟᱨᱮ ᱱᱩᱱᱟᱹᱜ ᱢᱚᱡᱽ ᱟᱵᱚ ᱟᱹᱜᱤᱞ, ᱪᱮᱫ ᱠᱚ ᱢᱮᱱᱟ, ᱱᱟᱜᱟᱢ ᱢᱮᱱᱟᱜ ᱛᱟᱵᱚᱱᱟ, ᱚᱱᱟ ᱵᱚᱱ ᱦᱤᱲᱤᱧ ᱤᱫᱤᱭᱮᱫᱟ, ᱮᱴᱟᱜ ᱥᱮᱫ ᱱᱟᱣᱟ ᱥᱮᱫ ᱵᱚᱱ ᱪᱟᱞᱟᱣ ᱪᱟᱞᱟᱜ ᱠᱟᱱᱟ᱾ ᱟᱫᱚ ᱚᱱᱟ ᱫᱚ ᱵᱟᱝ ᱠᱟᱱᱟ, ᱵᱚᱞᱮ ᱟᱵᱚᱣᱟᱜ ᱡᱟᱦᱟᱸ ᱚᱨᱤᱡᱤᱱᱟᱞ ᱠᱟᱱᱟ, ᱚᱱᱟ ᱫᱚ ᱟᱹᱰᱤ ᱪᱮᱫ ᱡᱟᱹᱨᱩᱲ ᱠᱟᱱ ᱜᱮᱭᱟ, ᱚᱱᱟ ᱵᱟᱰᱟᱭ ᱡᱟᱹᱨᱩᱲ ᱠᱟᱱᱟ᱾ ᱱᱤᱭᱟᱹ᱾ ᱛᱚᱵᱮ ᱫᱟᱫᱟ, ᱱᱤᱛᱚᱜ ᱱᱚᱝᱠᱟ ᱵᱚᱱ ᱧᱮᱞ ᱵᱟᱲᱟᱭᱮᱫ ᱠᱟᱱᱟ ᱠᱤ ᱟᱹᱰᱤᱜᱟᱱ ᱡᱮᱭᱥᱮ ᱫᱟᱸᱥᱟᱭ ᱨᱩ ᱫᱚ ᱟᱹᱰᱤᱜᱟᱱ ᱦᱚᱲ ᱵᱟᱝᱠᱚ ᱵᱟᱲᱟᱭᱟ᱾ ᱵᱚᱞᱮ ᱦᱩᱭ ᱫᱟᱲᱮᱭᱟᱜᱼᱟ ᱥᱚᱦᱨᱟᱭ ᱫᱚ ᱟᱹᱰᱤᱜᱟᱱ ᱦᱚᱲ ᱠᱚ ᱵᱟᱲᱟᱭᱟ, ᱢᱮᱱᱠᱷᱟᱱ ᱫᱟᱸᱥᱟᱭ ᱠᱚ ᱱᱟᱦᱟᱜ ᱡᱩᱜᱽ ᱨᱮᱱ ᱠᱚᱲᱟ ᱠᱚ ᱫᱚ ᱵᱟᱠᱚ ᱵᱟᱲᱟᱭᱟ᱾ ᱪᱮᱫᱟᱜ ᱥᱮ ᱫᱟᱸᱥᱟᱭ ᱥᱮᱨᱮᱧ ᱦᱚᱸ ᱱᱤᱛ ᱢᱟᱵᱚᱱ ᱧᱮᱞᱮᱫ ᱠᱟᱱ, ᱚᱱᱟ ᱢᱚᱛᱞᱚᱵ ᱢᱤᱭᱩᱡᱤᱠ ᱥᱤᱥᱴᱮᱢ ᱛᱮᱠᱚ ᱵᱮᱱᱟᱣᱮᱫ ᱠᱟᱱᱟ, ᱚᱱᱟᱛᱮ ᱨᱩ ᱫᱚ ᱵᱟᱝ ᱟᱸᱜᱚᱪ ᱧᱟᱢᱚᱜ ᱠᱟᱱᱟ ᱠᱤ ᱪᱮᱫ ᱞᱮᱠᱟ ᱠᱚ ᱨᱩᱭᱮᱫᱟ, ᱪᱮᱫ ᱞᱮᱠᱟ ᱵᱟᱝ᱾ ᱛᱚ ᱠᱟᱹᱴᱤᱡ ᱫᱟᱸᱥᱟᱭ ᱨᱩ ᱛᱷᱚᱲᱟ ᱞᱟᱹᱭ ᱞᱮ ᱛᱟᱵᱚᱱ ᱢᱮ, ᱪᱮᱫ ᱞᱮᱠᱟ, ᱢᱚᱛᱞᱚᱵ ᱨᱚᱲ ᱠᱟᱛᱮ ᱦᱚᱸ ᱟᱨ ᱨᱩ ᱠᱟᱛᱮ ᱦᱚᱸ᱾ ᱱᱚᱣᱟ ᱫᱚ ᱫᱟᱸᱥᱟᱭ ᱨᱩ ᱫᱚ ᱱᱚᱝᱠᱟ ᱠᱟᱱᱟ, ᱢᱤᱫᱴᱟᱝ ᱫᱟᱸᱥᱟᱭ ᱨᱩ ᱫᱚ ᱥᱟᱱᱟᱢ ᱠᱷᱚᱱ ᱟᱞᱜᱟ ᱜᱮᱭᱟ᱾ ᱦᱮᱸ, ᱫᱟᱸᱥᱟᱭ ᱥᱟᱱᱟᱢ ᱠᱷᱚᱱ ᱟᱞᱜᱟ ᱜᱮᱭᱟ, ᱞᱟᱜᱽᱲᱮ ᱨᱩ ᱠᱚᱦᱚᱸ ᱟᱞᱜᱟ ᱜᱮᱭᱟ, ᱫᱚᱝ ᱨᱩ ᱠᱚᱦᱚᱸ ᱟᱞᱜᱟ ᱜᱮᱭᱟ, ᱥᱚᱦᱨᱟᱭ ᱨᱩ ᱠᱚᱦᱚᱸ ᱟᱞᱜᱟ ᱜᱮᱭᱟ᱾ ᱦᱮᱸ, ᱱᱚᱣᱟ ᱫᱚ ᱮᱠᱫᱚᱢ ᱟᱹᱰᱤ ᱥᱤᱫᱷᱟᱹ ᱜᱮᱭᱟ᱾ ᱱᱚᱣᱟ ᱫᱚ ᱥᱤᱫᱷᱟᱹ ᱨᱩ ᱢᱮ, ᱫᱤᱧ ᱫᱟᱝ ᱡᱟᱹᱰᱩ ᱠᱟᱹᱴᱩ ᱫᱟᱝ, ᱫᱤᱧ ᱡᱟᱹᱰᱩ ᱠᱟᱹᱴᱩ, ᱫᱤᱧ ᱫᱟᱝ ᱡᱟᱹᱰᱩ ᱠᱟᱹᱴᱩ, ᱵᱟᱥ ᱤᱱᱟᱹᱜ ᱜᱮ ᱨᱩ ᱦᱩᱭᱩᱜᱼᱟ᱾ ᱟᱨ ᱱᱚᱣᱟ ᱮᱴᱟᱜ ᱥᱮᱫ ᱵᱟᱝ ᱪᱟᱞᱟᱜᱼᱟ ᱱᱚᱣᱟ ᱫᱚ᱾ ᱟᱨ ᱱᱚᱣᱟ ᱫᱚ ᱮᱴᱟᱜ ᱨᱩ ᱜᱮ ᱱᱚᱣᱟ ᱨᱮ ᱵᱟᱹᱱᱩᱜᱼᱟ᱾ ᱢᱤᱫᱴᱟᱝ ᱨᱩ ᱜᱮ᱾ ᱚᱱᱟ ᱥᱮᱫᱟᱭ ᱠᱚ ᱵᱤᱨ ᱵᱩᱨᱩ ᱯᱟᱹᱠᱩᱲ ᱠᱚ ᱛᱟᱦᱮᱱ ᱠᱟᱱ ᱛᱟᱦᱮᱸ ᱠᱟᱱᱟ, ᱚᱠᱟ ᱞᱮᱠᱟ ᱠᱚ ᱮᱱᱮᱡ ᱥᱮᱨᱮᱧᱮᱫ ᱛᱟᱦᱮᱱᱟ, ᱚᱱᱟ ᱨᱟᱦᱟ ᱛᱮ, ᱚᱱᱟ ᱱᱤᱭᱟᱹᱛᱮ ᱟᱠᱚ ᱠᱚ ᱨᱩ ᱦᱟᱞᱟᱝ ᱞᱮᱫᱟ, ᱚᱱᱟ ᱜᱮᱵᱚᱱ ᱪᱮᱫ ᱫᱚᱦᱚ ᱠᱟᱜᱼᱟ᱾ ᱛᱚᱵᱮ ᱫᱚ ᱨᱩ ᱠᱟᱛᱮ ᱟᱸᱡᱚᱢ ᱟᱞᱮ ᱛᱟᱵᱚᱱ ᱢᱮ᱾ ᱪᱮᱫ ᱞᱮᱠᱟ ᱠᱚ ᱧᱩ? ᱛᱚᱲᱟᱣ ᱫᱚ ᱱᱚᱣᱟ ᱞᱟᱜᱽᱬᱮ ᱛᱚᱲᱟᱣ ᱠᱟᱱᱟ, ᱚᱱᱟ ᱛᱚᱲᱟᱣ ᱫᱚ ᱵᱟᱝ ᱠᱟᱱᱟ, ᱟᱫᱚ ᱞᱟᱜᱽᱬᱮ ᱛᱚᱲᱟᱣ ᱢᱩᱪᱟᱹᱫ ᱨᱮ ᱛᱚᱲᱟᱣ ᱠᱟᱜ ᱠᱟᱱᱟ᱾ ᱛᱚᱵᱮ ᱜᱟᱛᱮ ᱠᱚ, ᱱᱤᱛᱚᱜ ᱫᱚ ᱛᱩᱢᱫᱟᱜ ᱨᱩ ᱢᱟᱵᱚᱱ ᱟᱸᱡᱚᱢ ᱠᱮᱫ, ᱛᱚ ᱱᱤᱛᱚᱜ ᱫᱚ ᱴᱟᱢᱟᱠ ᱨᱩ ᱵᱚᱱ ᱟᱸᱡᱚᱢᱟ᱾ ᱮᱱᱠᱟ᱾ ᱢᱚᱛᱞᱚᱵ, ᱵᱟᱠᱷᱮᱲ ᱨᱮᱫᱚ ᱪᱮᱫ ᱞᱮᱠᱟ? ᱫᱤᱥᱟᱹ ᱨᱮ ᱱᱚᱣᱟ ᱫᱚ ᱚᱱᱠᱟ ᱰᱩᱵᱩ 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 ᱚᱱᱠᱟ ᱨᱩᱜᱼᱟ᱾ ᱚᱱᱟ ᱜᱮ, ᱚᱱᱠᱟ᱾ ᱴᱷᱤᱠ ᱜᱮᱭᱟ᱾ ᱟᱫᱚ ᱵᱚᱞᱮ ᱱᱚᱝᱠᱟ ᱫᱤᱥᱚᱢ ᱫᱤᱥᱚᱢ ᱨᱮ ᱵᱚᱞᱮ ᱧᱮᱞ ᱢᱮ, ᱫᱩᱢᱠᱟᱹ ᱱᱟᱠᱷᱟ ᱫᱚ ᱛᱷᱚᱲᱟ ᱯᱷᱩᱨᱛᱤ ᱠᱚ ᱨᱩᱭᱟ᱾ ᱦᱮᱸ, ᱩᱲᱤᱥᱥᱟ ᱱᱟᱠᱷᱟ ᱫᱚ ᱛᱷᱚᱲᱟ ᱡᱩᱫᱟᱹ ᱠᱚ ᱨᱩᱭᱟ᱾ ᱟᱨ ᱡᱮᱢᱚᱱ ᱡᱮᱢᱚᱱ ᱢᱮᱱᱟᱜᱼᱟ, ᱚᱱᱟ ᱞᱟᱦᱟ ᱨᱮ ᱵᱟᱹᱧ ᱢᱮᱱ ᱠᱟᱜ ᱞᱮᱠᱟ, ᱵᱚᱞᱮ ᱠᱚᱥ ᱠᱚᱥ ᱢᱮ ᱵᱚᱫᱞᱮ ᱵᱟᱱᱤ, 12 ᱠᱚᱥ ᱢᱮ ᱵᱚᱫᱞᱮ ᱯᱟᱱᱤ᱾ ᱚᱱᱟ ᱞᱮᱠᱟ, ᱠᱚᱥ ᱠᱚᱥ ᱢᱮ ᱵᱚᱫᱞᱮ ᱯᱟᱱᱤ, 12 ᱠᱚᱥ ᱢᱮ ᱵᱚᱫᱞᱮ ᱵᱟᱱᱤ᱾ ᱚᱱᱟ ᱞᱮᱠᱟ ᱱᱚᱣᱟ ᱦᱚᱸ ᱨᱩ ᱵᱚᱫᱚᱞᱚᱜ ᱠᱟᱱ ᱛᱟᱵᱚᱱᱟ᱾ ᱱᱤᱛ ᱫᱚ ᱦᱟᱸᱜ ᱵᱟᱱᱟᱨ ᱨᱩ ᱵᱚᱱ ᱟᱸᱡᱚᱢᱟ ᱥᱚᱸᱜᱮ ᱛᱮ᱾ ᱛᱚ ᱵᱤᱨᱮᱱᱫᱨᱚ ᱫᱟ ᱢᱮᱱᱟᱭ ᱛᱟᱵᱚᱱᱟ ᱥᱟᱱᱛᱟᱞᱤ ᱟᱲᱟᱝ, ᱛᱚ ᱩᱱᱤ ᱦᱟᱸᱜ ᱴᱟᱢᱟᱠᱮ ᱨᱩᱭᱟᱭ᱾ ᱦᱟᱭ ᱦᱟᱭ ᱫᱮ᱾